ᱠᱟᱱᱟ᱾ ᱦᱚᱸᱜᱼᱚᱭ ᱠᱚᱵᱤ ᱪᱟᱨᱟ ᱯᱮ ᱧᱮᱞ ᱮᱫᱟ, ᱱᱚᱜᱼᱚ ᱱᱚᱝᱠᱟ᱾ ᱚᱱᱟ ᱫᱚ ᱟᱹᱰᱤ ᱛᱟᱜᱽᱲᱟ ᱫᱟᱨᱮ ᱠᱟᱱᱟ᱾ ᱟᱭᱢᱟ ᱫᱤᱱ ᱠᱷᱚᱱᱟᱜ ᱵᱟᱹᱧ ᱧᱮᱞ ᱦᱚᱪᱚ ᱟᱠᱟᱫ ᱯᱮᱭᱟ᱾ ᱦᱚᱸᱜᱼᱚᱭ ᱨᱚᱦᱚᱭ ᱡᱩᱛᱩᱜ ᱞᱮᱠᱟ ᱤᱭᱟᱹᱣ ᱠᱟᱱᱟ᱾ ᱱᱚᱜᱼᱚ ᱱᱚᱝᱠᱟᱛᱮ ᱟᱹᱰᱤ ᱛᱟᱜᱽᱲᱟ ᱤᱭᱟᱹᱣ ᱠᱟᱱ, ᱡᱟᱱᱟᱢ ᱨᱟᱠᱟᱵ ᱠᱟᱱᱟ ᱠᱚᱵᱤ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱣᱟ ᱫᱚ ᱮᱠᱫᱚᱢ ᱥᱮᱭ ᱠᱚᱵᱤ ᱪᱟᱨᱟ, ᱥᱮ ᱢᱚᱡᱽ ᱡᱩᱛ ᱠᱟᱱᱟ ᱮᱠᱫᱚᱢ, ᱧᱮᱞ ᱡᱚᱝ ᱞᱮᱠᱟ ᱮᱠᱫᱚᱢ᱾ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ ᱛᱤᱱᱟᱹᱜ ᱢᱚᱡᱽ ᱦᱩᱭ ᱟᱠᱟᱱ ᱛᱟᱭᱟ ᱠᱚᱵᱤ ᱪᱟᱨᱟ᱾ ᱩᱱᱤ ᱦᱟᱱᱛᱮ ᱨᱮ ᱥᱟᱨᱮ ᱪᱷᱤᱴᱟᱹᱣ ᱫᱟᱭ, ᱥᱟᱨᱮ ᱪᱷᱤᱴᱟᱹᱣ ᱫᱟᱭ᱾ ᱚᱠᱟ ᱥᱮᱫ ᱨᱮ ᱧᱮᱞᱮᱭᱟᱵᱚᱱ᱾ ᱥᱮᱭ ᱠᱚᱵᱤ ᱪᱟᱨᱟ ᱵᱚᱱ ᱧᱮᱞ ᱠᱮᱫᱟ᱾ ᱱᱚᱜᱼᱚᱭ ᱯᱮ ᱧᱮᱞ ᱠᱮᱫᱟ᱾ ᱚᱸᱰᱮ ᱤᱭᱟᱹᱣ ᱠᱟᱫᱟᱭ, ᱨᱚᱴᱟᱨᱮ ᱢᱟᱨᱟᱣ ᱠᱟᱫᱟᱭ᱾ ᱱᱚᱸᱰᱮ ᱠᱚᱵᱤ ᱦᱟᱸᱜ ᱨᱚᱦᱚᱭᱟᱭ ᱚᱸᱰᱮ᱾ ᱟᱨ ᱧᱮᱞ ᱦᱚᱪᱚ ᱯᱮᱭᱟᱹᱧ ᱦᱟᱸᱜ ᱛᱤᱱᱟᱹᱜ ᱯᱷᱟᱸᱠᱟ ᱯᱷᱟᱸᱠᱟ ᱵᱟᱫᱽ ᱨᱮ ᱨᱚᱦᱚᱭ ᱫᱟᱭ᱾ ᱛᱟᱦᱚᱞᱮ ᱱᱟᱣᱟ ᱜᱮᱯᱮ ᱦᱮᱡ ᱟᱠᱟᱱ ᱠᱷᱟᱡ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱟᱨᱦᱚᱸ ᱚᱱᱠᱟ ᱜᱮ ᱧᱮᱞ ᱵᱟᱲᱟ ᱦᱚᱪᱚ ᱯᱮᱭᱟ ᱱᱟᱣᱟ ᱱᱟᱣᱟ ᱵᱷᱤᱰᱤᱭᱳ᱾ ᱚᱸᱰᱮ ᱦᱟᱹᱱᱤ ᱯᱮ ᱧᱮᱞ ᱫᱟᱲᱮᱭᱟᱭ ᱠᱟᱱᱟ, ᱚᱱᱟ ᱜᱩᱨᱤᱡ ᱥᱟᱨᱮ ᱮᱢᱟᱜ ᱠᱟᱱᱟᱭ᱾ ᱵᱟᱝ ᱥᱟᱦᱟᱨ ᱞᱮᱠᱷᱟᱡ ᱢᱚᱡᱽ ᱛᱮ ᱵᱟᱝ ᱦᱩᱭᱩᱜᱼᱟ ᱠᱚᱵᱤ᱾ ᱱᱚᱜᱼᱚᱭ ᱚᱸᱰᱮ ᱰᱷᱤᱯ ᱵᱟᱲᱟᱣ ᱠᱟᱜᱼᱟᱭ᱾ ᱱᱚᱜᱼᱚᱭ ᱚᱸᱰᱮ ᱢᱤᱫᱴᱮᱡ᱾ ᱧᱮᱞ ᱠᱮᱫᱟ ᱯᱮ ᱪᱮᱫ ᱞᱮᱠᱟ ᱥᱟᱦᱟᱨᱮ ᱮᱢᱚᱜ, ᱪᱷᱤᱴᱟᱹᱣᱟᱜ ᱠᱟᱱᱟᱭ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱥᱟᱨ ᱚᱱᱮ ᱚᱱᱠᱟᱭ ᱪᱷᱤᱴᱟᱹᱣ ᱫᱟᱭ᱾ ᱟᱨ ᱛᱤᱱᱟᱹᱜ ᱦᱟᱛ ᱥᱟᱺᱜᱤᱧ ᱨᱮ ᱠᱚᱵᱤ ᱨᱚᱦᱚᱭᱟᱭ, ᱚᱱᱟ ᱦᱚᱸᱵᱚᱱ ᱧᱮᱞᱟ ᱦᱟᱸᱜ᱾ ᱟᱨ ᱱᱟᱣᱟ ᱜᱮᱯᱮ ᱦᱮᱡ ᱟᱠᱟᱱ ᱠᱷᱟᱡ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱱᱟᱣᱟ ᱱᱟᱣᱟ ᱟᱯᱰᱮᱴ ᱵᱷᱤᱰᱤᱭᱳᱧ ᱟᱹᱜᱩᱭ ᱛᱟᱵᱚᱱᱟ᱾ ᱟᱨ ᱞᱟᱭᱤᱠ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ᱾ ᱞᱟᱛᱟᱨ ᱨᱮ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱟᱯᱮ ᱯᱮ ᱠᱚᱢᱮᱱᱴ ᱞᱮᱠᱷᱟᱡ ᱤᱧ ᱦᱚᱸ ᱢᱳᱴᱤᱵᱷᱮᱴ ᱤᱧ ᱟᱹᱭᱠᱟᱹᱣᱟ ᱵᱷᱤᱰᱤᱭᱳ ᱵᱮᱱᱟᱣ ᱨᱮᱱᱟᱜ᱾ ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱛᱮᱦᱮᱧ ᱫᱚᱧ ᱧᱮᱞ ᱦᱚᱪᱚ ᱵᱚᱱᱟ ᱠᱚᱵᱤ ᱪᱟᱨᱟ ᱛᱤᱱᱟᱹᱜ ᱞᱟᱹᱴᱩ ᱞᱟᱹᱴᱩ ᱫᱟᱨᱮ ᱟᱠᱟᱱᱟ, ᱟᱨ ᱚᱱᱟ ᱥᱟᱶᱛᱮᱧ ᱧᱮᱞ ᱦᱚᱪᱚ ᱵᱚᱱᱟ ᱵᱟᱲᱜᱮ ᱠᱚ ᱥᱤ ᱠᱟᱫᱟ ᱠᱚᱵᱤ ᱨᱚᱦᱚᱭ ᱞᱟᱹᱜᱤᱫ, ᱚᱱᱟ ᱦᱚᱸᱧ ᱧᱮᱞ ᱦᱚᱪᱚ ᱯᱮᱭᱟ ᱪᱮᱫ ᱠᱚ ᱞᱮᱠᱟ ᱥᱟᱨ ᱠᱚ ᱮᱢᱟᱜ ᱠᱟᱱᱟ, ᱪᱮᱫ ᱠᱚ ᱥᱟᱨ ᱠᱚ ᱮᱢᱟᱜ ᱠᱟᱱᱟ᱾ ᱛᱮᱦᱮᱧ ᱜᱮ ᱯᱷᱟᱥᱴ ᱫᱤᱱ ᱠᱚᱵᱤ ᱨᱚᱦᱚᱭ, ᱠᱚᱵᱤ ᱫᱚ ᱵᱟᱭ ᱨᱚᱦᱚᱭᱟᱭ, ᱥᱟᱦᱟᱨᱮ ᱮᱢᱟᱜ ᱠᱟᱱᱟᱭ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱸᱰᱮ ᱪᱷᱤᱴᱟᱹᱣ ᱫᱟᱭ, ᱱᱚᱜᱼᱚᱭ ᱥᱤ ᱨᱚᱴᱟᱨ ᱟᱠᱟᱫᱟᱭ ᱵᱟᱲᱜᱮ᱾ ᱟᱨ ᱠᱚᱵᱤ ᱪᱟᱨᱟᱧ ᱩᱫᱩᱜ ᱟᱯᱮ ᱠᱟᱱᱟ, ᱠᱚᱵᱤ ᱪᱟᱨᱟᱧ ᱩᱫᱩᱜ ᱟᱯᱮ ᱠᱟᱱᱟ, ᱛᱤᱱᱟᱹᱜ ᱞᱟᱹᱴᱩ ᱞᱟᱹᱴᱩ ᱠᱚᱵᱤ ᱪᱟᱨᱟ ᱫᱟᱨᱮ ᱟᱠᱟᱱᱟ, ᱚᱱᱟ ᱦᱚᱸᱧ ᱩᱫᱩᱜ ᱟᱯᱮᱭᱟ᱾ ᱫᱮᱞᱟ ᱛᱟᱦᱚᱞᱮ ᱪᱟᱞᱟᱣ ᱞᱮᱱ ᱜᱮᱧ᱾ ᱱᱚᱜᱼᱚᱭ ᱤᱧ ᱪᱟᱞᱟᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱚᱸᱰᱮ ᱠᱚᱵᱤ ᱪᱟᱨᱟ, ᱚᱸᱰᱮ ᱠᱚᱵᱤ ᱪᱟᱨᱟ ᱛᱤᱱᱟᱹᱜ ᱞᱟᱹᱴᱩ ᱞᱟᱹᱴᱩ ᱫᱟᱨᱮ ᱟᱠᱟᱱ ᱛᱟᱠᱚᱣᱟ ᱱᱩᱠᱩᱣᱟᱜ᱾ ᱩᱱᱠᱩᱣᱟᱜ ᱫᱚ ᱵᱟᱝ ᱫᱟᱨᱮ ᱟᱠᱟᱱᱟ, ᱥᱟᱱᱟᱢ ᱜᱚᱡ ᱪᱟᱵᱟ ᱟᱠᱟᱱ ᱛᱟᱠᱚᱣᱟ᱾ ᱱᱚᱜᱼᱚᱭ ᱛᱤᱱᱟᱹᱜ ᱞᱟᱹᱴᱩ ᱞᱟᱹᱴᱩ ᱠᱚᱵᱤ ᱪᱟᱨᱟ ᱫᱟᱨᱮ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱚᱱᱟ ᱫᱚ ᱦᱮᱲᱦᱮᱫ ᱥᱟᱯᱷᱟ ᱠᱟᱣᱫᱟ ᱢᱚᱡᱽ ᱜᱮ᱾ ᱱᱚᱜᱼᱚ ᱱᱚᱝᱠᱟᱛᱮ ᱱᱚᱣᱟ ᱫᱚ ᱮᱠᱮᱱ ᱠᱚᱵᱤ ᱪᱟᱨᱟ ᱨᱮᱱᱟᱜ ᱤᱭᱟᱹ ᱠᱟᱱᱟ, ᱚᱲᱟᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱱᱟ ᱠᱚ ᱨᱚᱦᱚᱭᱟ ᱦᱟᱸᱜ, ᱱᱚᱣᱟ ᱠᱚ ᱨᱚᱦᱚᱭᱟ᱾ ᱟᱨ ᱚᱸᱰᱮ ᱠᱚ ᱨᱚᱦᱚᱭᱟ ᱦᱟᱸᱜ, ᱚᱸᱰᱮ᱾ ᱟᱨ ᱛᱮᱦᱮᱧᱟᱜ ᱢᱳᱥᱚᱢ ᱯᱮ ᱧᱮᱞ ᱫᱟᱲᱮᱭᱟᱜ ᱠᱟᱱᱟ, ᱱᱚᱜᱼᱚᱭ ᱥᱮᱛᱟᱜ ᱠᱷᱚᱱᱟᱜ ᱜᱮ ᱟᱹᱰᱤ ᱜᱚᱨᱚᱢ ᱟᱹᱭᱠᱟᱹᱜ ᱠᱟᱱᱟ, ᱥᱮᱛᱟᱜ ᱠᱷᱚᱱᱟᱜ ᱜᱮ ᱟᱹᱰᱤ ᱜᱚᱨᱚᱢ ᱟᱹᱭᱠᱟᱹᱜ ᱠᱟᱱᱟ᱾ ᱟᱨ ᱦᱟᱹᱱᱤ ᱧᱮᱞᱮ ᱯᱮ ᱪᱮᱫ ᱞᱮᱠᱟᱭ ᱯᱚᱴᱚᱢ ᱫᱟᱭ ᱠᱚᱵᱤ ᱪᱟᱨᱟ᱾ ᱱᱚᱜᱼᱚᱭ ᱱᱚᱣᱟ ᱫᱚ ᱢᱚᱡᱽ ᱜᱮ ᱫᱟᱨᱮ ᱟᱠᱟᱱ ᱛᱟᱠᱚᱣᱟ, ᱦᱚᱸᱜᱼᱚᱭ ᱯᱮ ᱧᱮᱞ ᱫᱟᱲᱮᱭᱟᱜ ᱠᱟᱱᱟ᱾ ᱚᱱᱠᱟᱛᱮ ᱱᱩᱭᱟᱜ ᱫᱚ ᱯᱷᱮᱨ ᱞᱟᱹᱴᱩ ᱞᱟᱹᱴᱩ ᱫᱟᱨᱮ ᱟᱠᱟᱱᱟ᱾ ᱦᱟᱱᱟᱴᱟᱜ ᱨᱮᱱᱟᱜ ᱫᱚ ᱛᱷᱚᱲᱟ ᱜᱚᱡ ᱧᱚᱜ ᱠᱟᱱᱟ᱾ ᱵᱟᱝ ᱫᱚ ᱥᱤᱛᱩᱝ ᱤᱭᱟᱹᱛᱮ ᱞᱟᱢᱵᱟᱣ ᱠᱟᱱᱟ, ᱜᱚᱨᱚᱢ ᱛᱮ, ᱜᱚᱨᱚᱢ ᱛᱮ ᱞᱟᱢᱵᱟᱣ ᱠᱟᱱᱟ ᱦᱟᱱᱟ ᱫᱚ᱾ ᱜᱚᱨᱚᱢ ᱰᱷᱮᱨ ᱜᱮ ᱱᱮᱥ ᱟᱹᱰᱤ ᱠᱟᱡᱟᱠ ᱜᱮ ᱜᱚᱨᱚᱢ ᱫᱟ ᱟᱞᱮ ᱵᱟᱝᱜᱟᱞ ᱫᱤᱥᱚᱢ ᱨᱮ᱾ ᱟᱨ ᱟᱯᱮ ᱫᱤᱥᱚᱢ ᱨᱮ ᱥᱤᱛᱩᱝ ᱫᱟᱭ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ ᱟᱨ ᱵᱟᱰᱟᱭ ᱦᱚᱪᱚᱧ ᱯᱮ᱾ ᱛᱤᱦᱤᱧ ᱦᱚᱸ 37 ᱰᱤᱜᱽᱨᱤ ᱜᱚᱨᱚᱢᱮ ᱞᱟᱹᱭᱫᱟᱭ᱾ ᱟᱨ ᱟᱯᱮ ᱫᱤᱥᱚᱢᱮ ᱤᱭᱟᱹᱭᱫᱟ ᱥᱮ ᱵᱟᱝ, ᱥᱤᱛᱩᱝ ᱫᱟᱭ ᱥᱮ ᱵᱟᱝ? ᱟᱞᱮ ᱫᱤᱥᱚᱢ ᱫᱚ ᱫᱟᱜ ᱦᱚᱸ ᱵᱟᱹᱱᱩᱜᱼᱟ᱾ ᱦᱚᱸᱜᱼᱚᱭ ᱵᱟᱲᱜᱮ ᱠᱚ ᱨᱚᱴᱟᱨ ᱠᱟᱫᱟ, ᱦᱚᱸᱜᱼᱚᱭ ᱚᱸᱰᱮ ᱠᱚ ᱨᱚᱦᱚᱭᱟ ᱦᱟᱸᱜ᱾ ᱧᱮᱞ ᱠᱮᱫᱟ ᱯᱮ? ᱚᱱᱟ ᱠᱚᱨᱮ ᱜᱟᱡᱟᱲ ᱤᱧ ᱛᱟᱭᱚᱢ ᱨᱮ᱾ ᱨᱚᱦᱚᱭ ᱫᱚ ᱦᱟᱸᱜ ᱡᱩᱛ ᱠᱟᱱᱟ ᱦᱟᱸᱜ, ᱟᱨ ᱛᱷᱚᱲᱟ ᱦᱟᱨᱟ ᱧᱚᱜ ᱞᱮᱱᱠᱷᱟᱡ ᱠᱚ ᱨᱚᱦᱚᱭᱟ ᱦᱟᱸᱜ᱾ ᱟᱨ 6-7 ᱫᱤᱱ ᱠᱷᱟᱡ ᱜᱮᱠᱚ ᱨᱚᱦᱚᱭᱟ᱾ ᱚᱱᱟᱧ ᱧᱮᱞ ᱦᱚᱪᱚ ᱯᱮᱭᱟ ᱛᱤᱱᱟᱹᱜ ᱯᱷᱟᱸᱠ ᱨᱮ, ᱛᱤᱱᱟᱹᱜ ᱦᱟᱛ ᱥᱟᱺᱜᱤᱧ ᱨᱮᱠᱚ ᱨᱚᱦᱚᱭᱮᱫᱟ, ᱛᱤᱱᱟᱹᱜ ᱦᱟᱛ ᱵᱟᱫᱽ ᱵᱟᱫᱽ ᱨᱮ, ᱟᱨ ᱛᱤᱱᱟᱹᱜ ᱠᱟᱛᱮᱫ ᱠᱚ ᱨᱚᱦᱚᱭᱮᱫᱟ ᱦᱟᱸᱜ, ᱚᱱᱟ ᱦᱚᱸᱧ ᱧᱮᱞ ᱦᱚᱪᱚ ᱯᱮᱭᱟ ᱦᱟᱸᱜ᱾ ᱵᱷᱤᱰᱤᱭᱳ ᱛᱟᱦᱚᱞᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱱᱟᱣᱟ ᱜᱮᱯᱮ ᱦᱮᱡ ᱠᱟᱱ ᱠᱷᱟᱡ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱚᱱᱠᱟ ᱜᱮ ᱱᱟᱣᱟ ᱱᱟᱣᱟ ᱟᱯᱰᱮᱴ ᱵᱷᱤᱰᱤᱭᱳᱧ ᱟᱹᱜᱩᱭ ᱛᱟᱵᱚᱱᱟ᱾ ᱟᱨ ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ, ᱤᱧ ᱦᱚᱸ ᱵᱷᱤᱰᱤᱭᱳ ᱵᱮᱱᱟᱣ ᱨᱮᱱᱟᱜ ᱢᱳᱴᱤᱵᱷᱮᱴ ᱤᱧ ᱟᱹᱭᱠᱟᱹᱣᱟ᱾ ᱱᱚᱜᱼᱚᱭ ᱥᱮᱛᱟᱜ ᱠᱷᱚᱱᱟᱜ ᱜᱮ ᱛᱮᱦᱮᱧ ᱫᱚ ᱥᱤᱛᱩᱝ ᱠᱟᱫᱟᱭ ᱟᱹᱰᱤ ᱠᱟᱡᱟᱠ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱮᱦᱮᱧᱟᱜ ᱱᱟᱡᱟᱨᱟ᱾ ᱱᱚᱜᱼᱚᱭ ᱪᱮᱫ ᱞᱮᱠᱟᱭ ᱥᱤᱛᱩᱝ ᱠᱟᱫᱟᱭ᱾ ᱤᱧ ᱫᱚ ᱩᱢᱩᱞ ᱨᱮ ᱢᱤᱱᱟᱹᱧᱟ᱾ ᱦᱟᱸᱰᱮ ᱠᱤᱱ ᱪᱷᱤᱴᱟᱹᱣ ᱮᱫᱟ ᱥᱟᱦᱟᱨ᱾ ᱱᱚᱜᱼᱚᱭ ᱚᱱᱟ ᱫᱚ ᱜᱩᱨᱤᱡ ᱥᱟᱦᱟᱨ ᱠᱟᱱᱟ᱾ ᱵᱟᱨ ᱫᱷᱟᱣ ᱮ ᱨᱚᱴᱟᱨ ᱟᱠᱟᱫᱟᱭ᱾ ᱱᱚᱜᱼᱚᱭ ᱱᱚᱝᱠᱟ᱾ ᱟᱨᱦᱚᱸ ᱪᱮᱫ ᱠᱚ ᱥᱟᱦᱟᱨᱟᱭ ᱮᱢᱟᱣᱟᱜᱼᱟᱭ, ᱚᱱᱟ ᱦᱚᱸᱧ ᱧᱮᱞ ᱦᱚᱪᱚ ᱯᱮᱭᱟ᱾ ᱟᱨ ᱦᱟᱸᱰᱮ ᱞᱟᱦᱟᱨᱮ ᱧᱮᱞ ᱧᱟᱢᱚᱜ ᱠᱟᱱ, ᱚᱱᱟ ᱫᱚ ᱯᱚᱴᱚᱞ ᱠᱟᱱᱟ ᱟᱨ ᱠᱟᱨᱞᱟ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱱᱚᱜᱼᱚᱭ ᱱᱤᱛᱚᱜ ᱫᱚ ᱚᱲᱟᱜ ᱛᱮᱧ ᱦᱮᱡ ᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱸᱰᱮ ᱠᱟᱴᱟᱧ ᱟᱹᱨᱩᱵᱚᱜ ᱠᱟᱱᱟ᱾ ᱱᱚᱜᱼᱚᱭ ᱚᱸᱰᱮ ᱴᱤᱭᱩᱵᱚᱭᱮᱞ ᱨᱮ ᱟᱹᱨᱩᱵ ᱱᱟᱹᱧ᱾ ᱦᱤᱡᱩᱜ ᱤᱧ ᱢᱮᱛᱟᱭᱟ, ᱦᱤᱡᱩᱜ᱾ ᱦᱮᱸ? ᱦᱤᱡᱩᱜ ᱤᱧ ᱢᱮᱛᱟᱭᱟ᱾ ᱦᱮᱸ? ᱜᱟᱯᱟ? ᱜᱟᱯᱟ ᱛᱟᱦᱞᱮᱧ ᱢᱮᱛᱟᱭᱟ, ᱜᱟᱯᱟ᱾ ᱦᱤᱡᱩᱜ ᱟᱭ, ᱩᱱᱤ ᱪᱟᱞᱟᱣ ᱟᱠᱟᱱ ᱫᱚ, ᱵᱟᱠᱷᱟᱡ ᱵᱟᱭ ᱦᱤᱡᱩᱜᱼᱟ᱾ ᱚᱱᱛᱮ ᱢᱮᱨᱚᱢ ᱥᱮᱫ ᱤᱧ ᱦᱮᱡ ᱮᱱᱟ᱾ ᱚᱱᱛᱮ ᱢᱮᱨᱚᱢ ᱞᱮ ᱛᱚᱞ ᱠᱟᱜ ᱠᱚᱣᱟ, ᱚᱱᱛᱮᱧ ᱦᱮᱡ ᱮᱱᱟ᱾ ᱱᱚᱜᱼᱚᱭ ᱛᱮᱦᱮᱧᱟᱜ ᱱᱟᱡᱟᱨᱟ ᱦᱚᱸᱯᱮ ᱧᱮᱞ ᱫᱟᱲᱮᱭᱟᱜ ᱠᱟᱱᱟ᱾ ᱚᱸᱰᱮ ᱠᱚ ᱤᱭᱟᱹᱭᱟ, ᱟᱲᱟᱜ ᱠᱚ ᱮᱨᱟ᱾ ᱱᱚᱸᱰᱮ ᱵᱟᱯᱮ ᱧᱮᱞ ᱫᱟᱲᱮᱭᱟᱜ ᱠᱟᱱᱟ, ᱚᱸᱰᱮ ᱟᱲᱟᱜ ᱠᱚ ᱮᱨᱟ, ᱢᱩᱞᱟᱹ ᱟᱲᱟᱜ ᱠᱚ ᱧᱮᱞ ᱦᱚᱪᱚ ᱯᱮᱭᱟᱹᱧ᱾ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱚᱸᱰᱮ ᱦᱟᱹᱠᱩ ᱠᱚ ᱫᱟᱜ ᱟᱠᱚ ᱠᱟᱱᱟ, ᱚᱸᱰᱮ ᱦᱟᱹᱠᱩ ᱠᱚ ᱫᱟᱜ ᱟᱠᱚ ᱠᱟᱱᱟ, ᱪᱮᱫ ᱞᱮᱠᱟ ᱠᱚ ᱫᱟᱜ ᱟᱠᱚ ᱠᱟᱱᱟ ᱵᱚᱱ ᱧᱮᱞ ᱠᱚᱣᱟ᱾ ᱱᱚᱜᱼᱚᱭ ᱚᱸᱰᱮ ᱦᱟᱹᱠᱩ ᱠᱚ ᱟᱲᱟᱜ ᱠᱟᱜ ᱠᱚᱣᱟ, ᱩᱱᱠᱩ ᱱᱚᱰᱮ ᱩᱱᱠᱩ ᱠᱚ ᱞᱟᱲᱟᱣ ᱮᱫᱟ ᱪᱮᱫ ᱞᱮᱠᱟ᱾ ᱟᱭᱢᱟ ᱨᱚᱠᱚᱢ ᱦᱟᱹᱠᱩ ᱢᱮᱱᱟᱜ ᱠᱚᱣᱟ ᱱᱚᱰᱮ᱾ ᱟᱨ ᱯᱮ ᱧᱮᱞ ᱫᱟᱲᱮᱭᱟᱜ ᱠᱟᱱᱟ, ᱪᱟᱨᱚ ᱯᱟᱠᱟ ᱵᱟᱣᱩᱱᱰᱟᱨᱤ ᱢᱮᱱᱟᱜᱼᱟ᱾ ᱚᱸᱰᱮ ᱦᱟᱹᱠᱩ, ᱩᱱᱠᱩ ᱠᱚᱠᱚ ᱞᱟᱲᱟᱣ ᱮᱫᱟ ᱦᱟᱹᱠᱩ ᱠᱚ᱾ ᱟᱹᱰᱤ ᱠᱟᱡᱟᱠ ᱦᱟᱹᱠᱩ ᱢᱮᱱᱟᱜ ᱠᱚᱣᱟ, ᱦᱟᱨᱟᱣ ᱠᱟᱱᱟ ᱠᱚ᱾ 3 ᱯᱳᱣᱟ ᱞᱮᱠᱟ, 3 ᱯᱳᱣᱟ ᱞᱮᱠᱟ ᱠᱚ ᱦᱟᱨᱟᱣ ᱠᱟᱱᱟ ᱦᱟᱹᱠᱩ᱾ ᱫᱟᱜ ᱠᱟᱱᱟ᱾ ᱟᱞᱮᱭᱟᱜ ᱫᱚ ᱪᱟᱹᱣᱠᱟᱹ ᱴᱟᱹᱣᱠᱟᱹ ᱵᱟᱹᱱᱩᱜᱼᱟ᱾ ᱟᱞᱮ ᱵᱟᱝᱜᱟᱞ ᱫᱤᱥᱚᱢ ᱨᱮᱫᱚ ᱪᱟᱹᱣᱠᱟᱹ ᱠᱚ ᱢᱮᱛᱟᱜᱼᱟ᱾ ᱟᱨ ᱟᱯᱮ ᱫᱤᱥᱚᱢ ᱨᱮ ᱪᱮᱫ ᱠᱚ ᱢᱮᱛᱟᱜᱼᱟ, ᱠᱚᱢᱮᱱᱴ ᱨᱮ ᱞᱟᱹᱭ ᱛᱟᱵᱚᱱ ᱯᱮ᱾ ᱚᱸᱰᱮ ᱤᱧ ᱯᱩᱨᱟᱹᱧ ᱤᱭᱟᱹᱣ ᱠᱟᱫᱟ, ᱦᱟᱨᱟᱜ ᱠᱟᱱ ᱛᱤᱧᱟᱹ ᱥᱮ ᱵᱟᱝ ᱦᱟᱨᱟᱜ ᱠᱟᱱ ᱛᱤᱧᱟᱹ᱾ ᱚᱸᱰᱮ ᱯᱮ ᱧᱮᱞ ᱧᱟᱢ ᱫᱟᱲᱮᱭᱟᱜ ᱠᱟᱱᱟ, ᱱᱚᱜᱼᱚᱭ ᱟᱨ ᱯᱩᱨᱟᱹᱭ ᱠᱟᱱᱟ᱾ ᱚᱸᱰᱮ ᱢᱟᱫ ᱤᱧ ᱨᱚᱦᱚᱭ ᱠᱟᱫᱟ ᱵᱟᱨᱭᱟ, ᱠᱮᱵᱚᱞ ᱠᱷᱟᱹᱞᱤ ᱡᱤᱣᱮᱫ ᱠᱟᱱᱟ, ᱥᱟᱠᱟᱢ ᱠᱟᱱᱟ᱾ ᱦᱟᱸᱰᱮ ᱵᱳᱨᱤᱝ ᱠᱚ ᱥᱴᱟᱨᱴ ᱠᱟᱫᱟ, ᱫᱟᱜ ᱪᱮᱫ ᱞᱮᱠᱟ ᱛᱩᱫᱩᱜ ᱠᱟᱱᱟ ᱚᱱᱟ ᱦᱚᱸᱵᱚᱱ ᱧᱮᱞᱟ, ᱧᱮᱞ ᱦᱚᱪᱚ ᱯᱮᱭᱟᱹᱧ᱾ ᱚᱸᱰᱮ ᱧᱮᱞ ᱯᱮ, ᱟᱨ ᱦᱟᱸᱰᱮ ᱦᱟᱱᱮ ᱧᱮᱞᱚᱜ ᱠᱟᱱᱟ, ᱚᱸᱰᱮ ᱫᱟᱜ ᱠᱚ ᱤᱭᱟᱹ ᱪᱟᱹᱞᱩ ᱠᱟᱫᱟ, ᱦᱟᱹᱠᱩ ᱠᱚ ᱫᱟᱜ ᱟᱠᱚ ᱠᱟᱱᱟ, ᱫᱟᱜ ᱟᱸᱡᱮᱫ ᱟᱠᱟᱱᱟ, ᱚᱱᱟ ᱨᱮᱠᱚ ᱫᱟᱜ ᱟᱠᱚ ᱠᱟᱱᱟ᱾ ᱟᱨ ᱦᱚᱸᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱛᱮᱦᱮᱧᱟᱜ ᱱᱟᱡᱟᱨᱟ᱾ ᱥᱤᱛᱩᱝ ᱠᱟᱫᱟ ᱮᱠᱫᱚᱢ ᱟᱹᱰᱤ ᱠᱟᱡᱟᱠ, 37 ᱰᱤᱜᱽᱨᱤ ᱥᱤᱛᱩᱝ ᱮ ᱞᱟᱹᱭᱫᱟᱭ᱾ ᱟᱨ ᱠᱚᱢᱮᱱᱴ ᱠᱟᱛᱮ ᱞᱟᱹᱭ ᱛᱟᱵᱚᱱ ᱯᱮ, ᱟᱯᱮ ᱥᱮᱫ ᱫᱟᱜ ᱫᱟᱭ ᱥᱮ ᱵᱟᱭ ᱫᱟᱜ ᱵᱟᱲᱟᱭᱮᱫᱟᱭ, ᱫᱟᱜ ᱫᱟᱭ ᱥᱮ ᱵᱟᱭ ᱫᱟᱜ ᱫᱟᱭ, ᱚᱱᱟ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱞᱟᱭᱤᱠ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ᱾ ᱟᱯᱮ ᱯᱮ ᱠᱚᱢᱮᱱᱴ ᱠᱷᱟᱡ ᱤᱧ ᱦᱚᱸ ᱵᱷᱤᱰᱤᱭᱳ ᱵᱮᱱᱟᱣ ᱨᱮᱱᱟᱜ ᱢᱳᱴᱤᱵᱷᱮᱴ ᱤᱧ ᱟᱹᱭᱠᱟᱹᱣᱟ, ᱢᱳᱴᱤᱵᱷᱮᱴ ᱤᱧ ᱟᱹᱭᱠᱟᱹᱣᱟ᱾ ᱵᱟᱯᱮ ᱠᱚᱢᱮᱱᱴ ᱫᱟ, ᱟᱨ ᱞᱟᱭᱤᱠ ᱟᱨ ᱥᱟᱯᱳᱨᱴ ᱤᱢᱟᱹᱧ ᱯᱮ᱾ ᱤᱧ ᱫᱚ ᱵᱟᱹᱧ ᱥᱟᱞᱟᱭᱮᱱ ᱦᱚᱪᱚᱭᱮᱭᱟ ᱠᱟᱛᱷᱟ᱾ ᱥᱤᱛᱩᱝ ᱫᱟᱭ ᱟᱹᱰᱤ ᱠᱟᱡᱟᱠ᱾ ᱜᱟᱯᱟᱧ ᱩᱫᱩᱜ ᱟᱯᱮᱭᱟ᱾ ᱟᱯᱮ ᱴᱷᱮᱱ ᱠᱷᱚᱱᱟᱜ, ᱫᱤᱥᱚᱢ ᱦᱚᱲ ᱴᱷᱮᱱ ᱠᱷᱚᱱᱟᱜ ᱜᱚᱲᱚ ᱫᱟᱲᱮᱧ ᱠᱷᱚᱡᱚᱜ ᱠᱟᱱᱟ, ᱵᱚᱞᱮ ᱥᱟᱯᱳᱨᱴ ᱤᱧ ᱯᱮ, ᱡᱟᱫᱟ ᱥᱮ ᱡᱟᱫᱟ ᱥᱟᱯᱳᱨᱴ ᱤᱧ ᱯᱮ᱾ ᱤᱧ ᱠᱟᱹᱢᱤ ᱫᱷᱟᱱᱫᱟ ᱵᱟᱝ ᱧᱟᱢᱚᱜ ᱠᱟᱱᱟ ᱟᱞᱮ ᱵᱟᱝᱜᱟᱞ ᱫᱤᱥᱚᱢ ᱨᱮ, ᱠᱟᱹᱢᱤ ᱫᱷᱟᱱᱫᱟ ᱪᱮᱫ ᱦᱚᱸ ᱵᱟᱝ ᱧᱟᱢᱚᱜ ᱠᱟᱱᱟ᱾ ᱟᱨ ᱥᱤᱛᱩᱝ ᱫᱟ ᱟᱹᱰᱤ ᱠᱟᱡᱟᱠ, ᱟᱨ ᱱᱚᱝᱠᱟ ᱨᱩᱣᱟᱹᱜ ᱦᱟᱹᱥᱩᱜ ᱠᱟᱱᱟ, ᱯᱟᱭᱥᱟ ᱴᱟᱠᱟ ᱦᱚᱸ ᱵᱟᱝ, ᱮᱱᱛᱮ ᱢᱤᱫ ᱦᱚᱲᱤᱧ ᱠᱟᱹᱢᱤᱭᱮᱫᱟ, ᱛᱚ ᱯᱮ ᱦᱚᱲ ᱞᱮ ᱡᱚᱢ ᱮᱫᱟ, ᱚᱠᱟ ᱠᱷᱚᱱᱟᱜ ᱯᱟᱭᱥᱟ ᱴᱟᱠᱟ ᱦᱩᱭᱩᱜᱼᱟ? ᱯᱟᱭᱥᱟ ᱴᱟᱠᱟ ᱦᱚᱸ ᱵᱟᱝ ᱧᱟᱢᱚᱜ ᱠᱟᱱᱟ᱾ ᱟᱯᱮ ᱴᱷᱮᱱ ᱠᱷᱚᱱᱟᱜ, ᱫᱤᱥᱚᱢ ᱦᱚᱲ ᱴᱷᱮᱱ ᱠᱷᱚᱱᱟᱜ ᱜᱚᱲᱚ ᱫᱟᱲᱮᱧ ᱠᱷᱚᱡᱚᱜ ᱠᱟᱱᱟ, ᱛᱚ ᱥᱟᱯᱳᱨᱴ ᱤᱧ ᱯᱮ ᱠᱟᱡᱟᱠ ᱛᱮ, ᱡᱮᱢᱚᱱ ᱤᱧ ᱢᱚᱡᱽ ᱛᱮᱧ ᱮᱞᱟᱡᱽ ᱫᱟᱲᱮᱣᱟᱭ᱾ ᱱᱤᱭᱟᱹ ᱜᱮ ᱟᱯᱮ ᱴᱷᱮᱱ ᱱᱮᱦᱚᱨ ᱛᱟᱦᱮᱱ ᱠᱟᱱᱟ᱾ ᱟᱨ ᱱᱚᱜᱼᱚ ᱱᱚᱝᱠᱟ ᱛᱮᱯᱮ ᱧᱮᱞ ᱫᱟᱲᱮᱭᱟᱜ ᱠᱟᱱᱟ ᱱᱚᱛᱮᱱᱟᱜ ᱟᱞᱮ ᱟᱹᱛᱩ ᱨᱮᱱᱟᱜ ᱱᱟᱡᱟᱨᱟ᱾ ᱱᱚᱜᱼᱚᱭ ᱯᱮ ᱧᱮᱞ ᱮᱫᱟ, ᱱᱚᱜᱼᱚ ᱱᱚᱝᱠᱟ ᱛᱮ ᱠᱚ ᱮᱥᱮᱫ ᱟᱠᱟᱫᱼᱟ, ᱱᱚᱝᱠᱟ ᱛᱮᱠᱚ ᱮᱥᱮᱫ ᱟᱠᱟᱫᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫ ᱛᱟᱵᱚᱱᱟ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱛᱮᱦᱮᱧᱟᱜ ᱵᱷᱤᱰᱤᱭᱳ ᱱᱚᱸᱰᱮ ᱜᱤᱧ ᱢᱩᱪᱟᱹᱫ ᱮᱫ ᱛᱟᱵᱚᱱᱟ᱾ ᱢᱟ ᱥᱟᱱᱟᱢ ᱠᱚᱜᱮ ᱡᱚᱦᱟᱨ ᱟᱨ ᱵᱟᱭ ᱵᱟᱭ᱾